ᱫᱮᱞᱟ ᱵᱟᱡᱟᱨ ᱮᱢ ᱪᱟᱞᱟᱜ ᱠᱟᱱᱟ? ᱵᱟᱵᱟᱭ ᱮᱢᱟᱣ ᱠᱟᱜ ᱢᱮᱜᱮ ᱠᱟᱛᱮ᱾ ᱟᱨᱮ ᱩᱱᱤᱞ ᱫᱟ ᱦᱮᱱᱟᱭᱟ, ᱴᱮᱱᱥᱚᱱ ᱟᱞᱚᱢ ᱦᱟᱛᱟᱣᱟ, ᱡᱟᱦᱟᱱᱟᱜ ᱮᱢ ᱠᱷᱚᱡᱚᱜ ᱚᱱᱟ ᱮᱢᱟᱢᱟ᱾ ᱫᱮᱞᱟ ᱞᱮᱠᱷᱟᱡ ᱜᱩᱯᱪᱩᱯ ᱡᱚᱢ ᱦᱚᱪᱚᱭᱤᱧ ᱢᱮ᱾ ᱦᱮᱸ ᱫᱮᱞᱟ᱾ ᱮ ᱜᱤᱫᱽᱨᱟᱹ, ᱫᱮᱱ ᱛᱤᱧ ᱢᱳᱵᱟᱭᱤᱞ᱾ ᱫᱮᱱ, ᱠᱩᱲᱤ ᱦᱟᱸᱜ ᱠᱚ ᱯᱷᱳᱱᱟ ᱛᱟᱢᱟ ᱥᱮ ᱜᱚᱜᱚ ᱴᱷᱮᱱ ᱞᱟᱹᱭ ᱠᱤᱧᱟ ᱦᱟᱸᱜ᱾ ᱟᱢᱟᱜ ᱠᱟᱱᱟ, ᱟᱢᱟᱜ ᱢᱟ ᱛᱷᱟᱹᱭᱞᱟᱹᱜ ᱨᱮ ᱢᱮᱱᱟᱜ ᱛᱟᱢ᱾ ᱩᱱᱤᱞ ᱫᱟ, ᱵᱟᱵᱟ ᱢᱟ ᱵᱟᱱᱟ ᱦᱚᱲ ᱢᱳᱵᱟᱭᱤᱞ ᱢᱤᱫ ᱜᱮ ᱦᱟᱛᱟᱣ ᱠᱟᱜ ᱢᱮ, ᱢᱮᱱᱠᱷᱟᱡ ᱜᱟᱹᱲᱤ ᱜᱮ ᱵᱟᱭ ᱦᱟᱛᱟᱣ ᱞᱟᱝ ᱠᱟᱱᱟ᱾ ᱮ ᱩᱱᱤᱞ ᱫᱟ, ᱦᱟᱛᱟᱣ ᱢᱮ, ᱦᱟᱛᱟᱣ ᱢᱮ᱾ कैसे किलो देगा? 1.5 किलो काली दो, 100 रुपये। 1.5 किलो काली 100 रुपया ना? है यार, बड़ी ज्यादा बोल रहे हैं, कम लगा ना थोड़ा। कैसे ज्यादा बोल रही है? 50 टका बरकट्ठा में मिल रहा है। किलो? किलो। और यहाँ लान के पेट्रोल जला के तो दुआरी पर आ करके अगर हम दे रहे हैं, कहाँ खराब ले रही है तो से बताओ। बात सही है, घरे का लगा? तो ऑनलाइन तो ना ले। बुलेट? ᱵᱩᱞᱮᱴ ᱫᱚ ᱵᱟᱝ ᱪᱚᱝ, ᱵᱟᱵᱟ ᱜᱮ ᱦᱟᱛᱟᱣ ᱟᱹᱜᱩᱭᱮᱫᱟᱭ᱾ ᱯᱷᱤᱨ ᱢᱮ᱾ ᱟᱨ ᱥᱯᱞᱮᱱᱰᱟᱨ ᱯᱨᱳ ᱠᱟᱱ ᱟᱨ ᱵᱩᱞᱮᱴ ᱞᱮᱠᱟ ᱥᱟᱰᱮ ᱠᱟᱱ᱾ ᱟᱭᱥᱤ ᱵᱮᱱ ᱢᱮᱱ ᱮᱫᱟ? ᱵᱮᱥ ᱵᱮᱥ ᱠᱚᱲᱟ ᱠᱩᱲᱤ ᱮᱠᱫᱚᱢ ᱤᱧ ᱯᱷᱤᱫᱟᱹ ᱦᱚᱪᱚᱭᱮᱫ ᱠᱚᱣᱟ᱾ ᱢᱚᱰᱤᱯᱷᱟᱭ ᱠᱟᱫᱟᱭ, ᱢᱚᱰᱤᱯᱷᱟᱭ᱾ ᱚᱠᱟ ᱵᱮᱱ ᱪᱟᱞᱟᱜ ᱠᱟᱱᱟ? ᱚᱱᱛᱮ᱾ ᱫᱮᱞᱟ ᱚᱸᱰᱮ ᱠᱷᱚᱱ ᱤᱫᱤ ᱠᱟᱵᱮᱱ ᱠᱟᱱᱟ᱾